ᱚᱞᱪᱤᱠᱤ ᱯᱟᱹᱨᱥᱤ ᱡᱤᱱᱫᱟᱵᱟᱫ᱾ ᱚᱞᱪᱤᱠᱤ ᱯᱟᱹᱨᱥᱤ ᱡᱤᱱᱫᱟᱵᱟᱫ᱾ ᱯᱷᱩᱞᱳ ᱡᱷᱟᱱᱳ ᱡᱤᱱᱫᱟᱵᱟᱫ᱾ ᱯᱷᱩᱞᱳ ᱡᱷᱟᱱᱳ ᱡᱤᱱᱫᱟᱵᱟᱫ᱾ ᱚᱞᱪᱤᱠᱤ ᱯᱟᱹᱨᱥᱤ ᱡᱤᱱᱫᱟᱵᱟᱫ᱾ ᱚᱞᱪᱤᱠᱤ ᱯᱟᱹᱨᱥᱤ ᱡᱤᱱᱫᱟᱵᱟᱫ᱾ ᱚᱞᱪᱤᱠᱤ ᱯᱟᱹᱨᱥᱤ ᱡᱤᱱᱫᱟᱵᱟᱫ᱾ ᱥᱟᱨᱱᱟ ᱫᱷᱚᱨᱚᱢ ᱡᱤᱱᱫᱟᱵᱟᱫ᱾ ᱥᱟᱨᱱᱟ ᱫᱷᱚᱨᱚᱢ ᱡᱤᱱᱫᱟᱵᱟᱫ᱾ ᱤᱧᱟᱹᱜ ᱧᱩᱛᱩᱢ ᱰᱚᱢᱟᱱ ᱢᱟᱱᱰᱤ, ᱟᱹᱛᱩ ᱢᱟᱹᱡᱷᱤ ᱠᱤᱲᱩ ᱠᱚᱪᱟ ᱟᱨ ᱠᱷᱮᱨᱣᱟᱲ ᱵᱤᱨᱫᱟᱹᱜᱟᱲ ᱨᱮ ᱯᱷᱟᱣᱩᱱᱰᱟᱨ ᱠᱟᱱᱟᱞᱤᱧ᱾ ᱟᱨ ᱛᱮᱦᱮᱧᱟᱜ ᱡᱟᱦᱟᱸ ᱵᱚᱱᱫᱤ ᱦᱩᱭᱩᱜᱚᱜ ᱠᱟᱱᱟ ᱚᱞᱪᱤᱠᱤ ᱵᱮᱯᱟᱨ ᱛᱮ, ᱱᱚᱣᱟ ᱨᱮ ᱟᱹᱰᱤ ᱟᱹᱰᱤ ᱥᱟᱨᱦᱟᱣ᱾ ᱟᱨ ᱱᱚᱣᱟ ᱡᱟᱦᱟᱸ ᱵᱚᱱᱫᱚ ᱦᱩᱭᱩᱜᱚᱜ ᱠᱟᱱᱟ, ᱱᱚᱣᱟ ᱥᱚᱨᱠᱟᱨ ᱵᱟᱭ ᱵᱟᱛᱟᱣ ᱠᱷᱟᱹᱛᱤᱨ ᱟᱵᱚ ᱵᱚᱱᱫᱚ ᱦᱩᱭᱩᱜ ᱠᱟᱱ ᱛᱟᱵᱚᱱᱟ᱾ ᱟᱵᱚ ᱥᱚᱨᱠᱟᱨ ᱦᱩᱭ ᱠᱟᱛᱮ ᱨᱮᱦᱚᱸ ᱡᱩᱫᱤ ᱱᱚᱣᱟ ᱵᱟᱝ ᱦᱩᱭᱩᱜᱚᱜᱼᱟ, ᱟᱹᱰᱤ ᱫᱩᱠ ᱨᱮᱭᱟᱜ ᱠᱟᱛᱷᱟ ᱠᱟᱱᱟ᱾ ᱥᱟᱨ, ᱱᱚᱣᱟ ᱪᱷᱮᱛᱨᱚ ᱨᱮ ᱟᱹᱰᱤ ᱜᱟᱱ ᱥᱠᱩᱞ ᱞᱤᱧ ᱧᱮᱞ ᱟᱠᱟᱫ, ᱚᱝᱜᱚᱱᱣᱟᱲᱤ ᱥᱠᱩᱞ ᱠᱚ, ᱦᱮᱸ᱾ ᱪᱟᱹᱲᱤ ᱚᱲᱟᱜ ᱨᱮ ᱥᱠᱩᱞ ᱪᱟᱹᱞᱩᱜ ᱠᱟᱱᱟ, ᱦᱮᱸ᱾ ᱦᱮᱸ ᱥᱮ? ᱪᱟᱹᱲᱤ ᱚᱲᱟᱜ ᱨᱮ᱾ ᱱᱚᱣᱟ ᱨᱮᱱᱟᱜ ᱨᱤᱯᱳᱨᱴᱤᱝ ᱦᱚᱸᱞᱤᱧ ᱠᱚᱨᱟᱣ ᱟᱠᱟᱫᱼᱟ᱾ ᱡᱮᱢᱚᱱ ᱟᱵᱚ ᱱᱚᱣᱟ ᱪᱮᱫ ᱠᱚ ᱢᱮᱛᱟᱜᱼᱟ, ᱞᱮᱸᱰᱨᱟ ᱢᱮᱱᱟᱜᱼᱟ, ᱟᱵᱚ ᱢᱟᱹᱴᱤᱭᱟᱹᱲ ᱢᱮᱱᱟᱜᱼᱟ, ᱱᱚᱣᱟ ᱠᱚᱨᱮ ᱟᱹᱰᱤ ᱜᱟᱱ ᱡᱟᱭᱜᱟ ᱨᱮ ᱧᱮᱞᱚᱜ ᱠᱟᱱᱟ, ᱟᱵᱚᱨᱮᱱ ᱥᱤᱠᱥᱟ, ᱡᱟᱦᱟᱸ ᱟᱵᱚ ᱟᱹᱫᱤᱵᱟᱹᱥᱤ ᱢᱩᱞᱵᱟᱹᱥᱤ ᱡᱟᱦᱟᱸᱭ ᱠᱟᱱᱟ ᱵᱚᱱ, ᱚᱱᱟ ᱠᱚᱨᱮ ᱜᱮ ᱵᱮᱥᱤ ᱧᱮᱞᱚᱜ ᱠᱟᱱᱟ, ᱥᱠᱩᱞ ᱠᱚᱨᱮᱱᱟᱜ ᱥᱟᱭᱤᱰ ᱥᱮ ᱵᱟᱹᱱᱩᱜᱼᱟ, ᱥᱮ ᱢᱟᱥᱴᱟᱨ ᱵᱟᱹᱱᱩᱜ ᱠᱚᱣᱟ, ᱴᱤᱪᱟᱨ ᱵᱟᱹᱱᱩᱜ ᱠᱚᱣᱟ, ᱚᱱᱟ ᱠᱚ ᱤᱫᱤ ᱠᱟᱛᱮ ᱪᱮᱫ ᱵᱤᱱ ᱞᱟᱹᱭᱟ? ᱱᱚᱣᱟ ᱫᱚ ᱢᱤᱫᱴᱟᱝ ᱥᱟᱡᱤᱥ ᱠᱟᱱᱟ ᱵᱷᱟᱨᱚᱛ ᱥᱚᱨᱠᱟᱨᱟᱜ ᱢᱤᱫᱴᱮᱡ᱾ ᱱᱚᱣᱟ ᱫᱚ ᱢᱤᱫᱴᱟᱝ ᱠᱟᱹᱴᱤᱡ ᱠᱟᱹᱴᱤᱡ ᱜᱤᱫᱽᱨᱟᱹ ᱠᱟᱹᱴᱤᱡ ᱵᱚᱠᱟ ᱵᱮᱱᱟᱣ ᱨᱮ ᱢᱤᱫᱴᱟᱝ ᱯᱚᱞᱤᱥᱤ ᱪᱟᱞᱟᱜ ᱠᱟᱱᱟ ᱵᱷᱟᱨᱚᱛ ᱨᱮᱭᱟᱜ᱾ ᱥᱮᱪᱮᱫ ᱨᱮ ᱡᱟᱦᱟᱸ ᱯᱷᱟᱱᱰᱟᱨ ᱫᱚᱨᱠᱟᱨ ᱠᱟᱱᱟ, ᱵᱤᱫᱮᱥ ᱨᱮ ᱡᱟᱦᱟᱸ ᱥᱤᱥᱴᱮᱢ ᱢᱮᱱᱟᱜᱼᱟ, ᱚᱱᱟ ᱵᱷᱟᱨᱚᱛ ᱨᱮ ᱵᱟᱝ ᱦᱩᱭ ᱫᱟᱲᱮᱭᱟᱜ ᱠᱟᱱᱟ᱾ ᱢᱮᱱᱠᱷᱟᱱ ᱱᱚᱣᱟ ᱫᱮᱠᱷᱟᱣ ᱵᱟᱹᱴᱤ ᱠᱟᱱᱟ᱾ ᱥᱮᱬᱟ ᱥᱮᱬᱟ ᱵᱤᱞᱰᱟᱨ, ᱥᱮᱬᱟ ᱥᱮᱬᱟ ᱠᱤᱥᱟᱹᱬ ᱨᱮᱱ ᱜᱤᱫᱽᱨᱟᱹ ᱠᱚᱫᱚ ᱵᱟᱠᱚ ᱯᱟᱲᱦᱟᱜ ᱠᱟᱱ ᱛᱟᱠᱚᱣᱟ᱾ ᱩᱱᱠᱩ ᱞᱟᱹᱜᱤᱫ ᱥᱤᱥᱩ ᱢᱚᱱᱫᱤᱨ, ᱩᱱᱠᱩ ᱨᱟᱢᱠᱨᱤᱥᱱᱚ ᱢᱤᱥᱚᱱ ᱪᱮᱫᱟᱜ ᱵᱮᱵᱚᱥᱛᱷᱟ ᱢᱮᱱᱟᱜᱼᱟ? ᱟᱵᱚ ᱚᱱᱠᱟᱱ ᱵᱮᱵᱚᱥᱛᱷᱟ ᱫᱚᱨᱠᱟᱨ ᱠᱟᱱᱟ᱾ ᱢᱮᱱᱠᱷᱟᱱ ᱱᱚᱣᱟ ᱫᱚ ᱢᱤᱫᱴᱟᱝ ᱪᱷᱟᱞᱣᱟ ᱠᱟᱱᱟ, ᱢᱤᱫᱴᱟᱝ ᱵᱮᱵᱚᱥᱛᱷᱟ ᱵᱟᱹᱲᱤᱡ ᱨᱮᱭᱟᱜ, ᱱᱚᱰᱮ ᱱᱚᱣᱟ ᱟᱞᱚ ᱠᱚ ᱵᱮᱱᱟᱣ ᱫᱟᱲᱮᱭᱟᱜ ᱢᱟ᱾ ᱢᱤᱫᱴᱟᱝ ᱜᱤᱫᱽᱨᱟᱹ ᱰᱟᱭᱵᱷᱟᱨᱴ ᱨᱮᱭᱟᱜ ᱵᱮᱵᱚᱥᱛᱷᱟ᱾ ᱟᱹᱞᱤᱧᱟᱜ ᱵᱤᱪᱟᱹᱨ ᱱᱟᱭ ᱞᱟᱹᱭᱟ᱾ ᱧᱮᱞᱚᱜᱼᱟ, ᱢᱩᱠᱷᱤᱭᱟᱹ ᱥᱮ MLA ᱠᱚᱨᱮᱱ ᱜᱤᱫᱽᱨᱟᱹ ᱢᱟ ᱟᱨ ᱚᱝᱜᱚᱱᱣᱟᱲᱤ ᱥᱠᱩᱞ ᱨᱮᱢᱟ ᱵᱟᱠᱚ ᱚᱞᱚᱜ ᱠᱟᱱᱟ᱾ ᱩᱱᱠᱩ ᱢᱟ ᱥᱮᱬᱟ ᱥᱮᱬᱟ ᱯᱨᱟᱭᱵᱷᱮᱴ ᱥᱠᱩᱞ ᱠᱚᱨᱮ ᱠᱚ ᱚᱞᱚᱜ ᱠᱟᱱᱟ, ᱵᱤᱫᱮᱥ ᱨᱮᱦᱚᱸ ᱠᱚ ᱚᱞᱚᱜ ᱠᱟᱱᱟ᱾ ᱢᱮᱱᱠᱷᱟᱱ ᱟᱵᱚ ᱨᱮᱸᱜᱮᱡ ᱦᱚᱲ ᱞᱟᱹᱜᱤᱫ ᱚᱝᱜᱚᱱᱣᱟᱲᱤ ᱠᱟᱭᱫᱟ ᱤᱫᱤ ᱠᱟᱛᱮ ᱪᱮᱫᱟᱜ ᱟᱵᱚ ᱥᱟᱞᱟᱜ ᱱᱚᱝᱠᱟ ᱵᱟᱨ ᱵᱟᱨ ᱠᱷᱮᱞᱣᱟᱲ ᱦᱩᱭᱩᱜ ᱠᱟᱱᱟ? ᱚᱱᱟ ᱫᱚ ᱠᱷᱮᱞᱣᱟᱲ ᱦᱩᱭᱩᱜ ᱠᱟᱱᱟ᱾ ᱥᱤᱠᱪᱷᱟ ᱪᱮᱛᱟᱱ ᱨᱮ ᱟᱵᱚ ᱛᱟᱞᱟ ᱢᱤᱫᱴᱮᱱ ᱠᱷᱮᱞᱣᱟᱲ ᱦᱩᱭᱩᱜ ᱠᱟᱱᱟ᱾ ᱟᱨ ᱛᱮᱦᱮᱧ ᱡᱩᱫᱤ ᱟᱵᱚ ᱭᱩᱵᱟ ᱯᱤᱲᱦᱤ ᱡᱩᱫᱤ ᱵᱟᱠᱚ ᱡᱟᱜᱽᱨᱩᱠᱚᱜᱼᱟ, ᱮᱱᱠᱷᱟᱱ ᱟᱵᱚᱣᱟᱜ ᱵᱷᱚᱵᱤᱥᱥᱚᱛ ᱨᱮᱦᱚᱸ ᱟᱹᱰᱤ ᱧᱩᱛᱟᱹᱛ ᱧᱮᱞᱚᱜᱚᱜᱼᱟ᱾ ᱟᱨ ᱱᱤᱛᱚᱜ ᱡᱟᱦᱟᱸᱭ ᱡᱩᱣᱟ ᱯᱤᱲᱦᱤ ᱠᱟᱱᱟ ᱠᱚ, ᱩᱱᱠᱩ ᱧᱮᱞᱚᱜ ᱠᱟᱱᱟ ᱵᱤᱥᱛᱤ ᱨᱤᱞᱥ ᱵᱮᱱᱟᱣ ᱨᱮ ᱥᱮ ᱢᱳᱵᱟᱭᱤᱞ ᱨᱮ ᱡᱟᱹᱥᱛᱤ, ᱢᱟᱱᱮ, ᱚᱱᱟ ᱨᱮ ᱥᱚᱢᱚᱭ ᱢᱤᱫᱴᱟᱝ ᱠᱚ ᱱᱚᱥᱴᱚᱭᱮᱫᱼᱟ᱾ ᱦᱮᱸ, ᱮᱠᱫᱚᱢ, ᱮᱠᱫᱚᱢ᱾ ᱡᱟᱦᱟᱸ ᱧᱮᱞᱚᱜ ᱠᱟᱱᱟ, ᱡᱮᱢᱚᱱ ᱟᱵᱚ ᱵᱩᱨᱩ ᱵᱚᱸᱜᱟ ᱥᱮ ᱵᱩᱨᱩ ᱯᱟᱛᱟ ᱨᱮ ᱧᱮᱞ ᱮᱱᱟ ᱵᱚᱦᱩᱛ ᱢᱟᱛᱨᱟ ᱨᱮ ᱵᱷᱤᱲ, ᱠᱤᱱᱛᱩ ᱛᱮᱦᱮᱧ ᱦᱚᱲ ᱦᱚᱦᱚ ᱠᱟᱛᱮ ᱦᱚᱸ ᱛᱮᱦᱮᱧ ᱩᱱᱟᱹᱜ ᱥᱚᱝᱠᱷᱟ ᱨᱮ ᱱᱚᱰᱮ ᱵᱷᱤᱲ ᱵᱟᱹᱱᱩᱜ ᱠᱚᱣᱟ᱾ ᱚᱱᱟ ᱤᱫᱤ ᱠᱟᱛᱮ ᱪᱮᱫ ᱵᱤᱱ ᱢᱮᱱᱟ? ᱛᱮᱦᱮᱧ ᱧᱮᱞ ᱵᱤᱱ, ᱱᱚᱣᱟ ᱫᱚ ᱛᱮᱦᱮᱧ ᱡᱟᱦᱟᱸ ᱵᱚ ᱡᱟᱣᱨᱟ ᱟᱠᱟᱱᱟ, ᱱᱚᱣᱟ ᱦᱚᱸ ᱟᱹᱰᱤ ᱡᱚᱛᱷᱟᱛ ᱨᱮᱱᱟᱜ ᱠᱟᱛᱷᱟ ᱠᱟᱱᱟ᱾ ᱠᱚᱢ ᱥᱚᱢᱚᱭ ᱛᱮ ᱱᱚᱣᱟ ᱡᱟᱦᱟᱸ ᱛᱮᱦᱮᱧ ᱡᱟᱣᱨᱟ ᱟᱠᱟᱱᱟ ᱵᱚᱱ, ᱚᱱᱟ ᱛᱮᱛᱟᱝ ᱠᱷᱟᱹᱛᱤᱨ ᱵᱚ ᱡᱟᱣᱨᱟ ᱟᱠᱟᱱᱟ᱾ ᱛᱮᱦᱮᱧ ᱚᱠᱚᱭ ᱯᱩᱭᱥᱟᱹ ᱵᱟᱠᱚ ᱮᱢ ᱟᱠᱟᱫ ᱵᱚᱱᱟ, ᱯᱟᱨᱴᱤ ᱫᱚ ᱯᱩᱭᱥᱟᱹ ᱮᱢ ᱠᱟᱛᱮ ᱜᱟᱹᱰᱤ ᱠᱚᱛᱮ ᱠᱚ ᱦᱤᱡᱩᱜ ᱠᱚᱣᱟ ᱦᱚᱲ, ᱢᱮᱱᱠᱷᱟᱱ ᱛᱮᱦᱮᱧ ᱟᱵᱚ ᱫᱚ ᱦᱮᱡ ᱫᱟᱲᱮ ᱠᱟᱣᱟ᱾ ᱡᱳᱨ ᱱᱚᱣᱟ ᱟᱹᱰᱤ ᱢᱟᱨᱟᱝ ᱡᱤᱱᱤᱥ ᱠᱟᱱᱟ, ᱱᱚᱣᱟ ᱛᱮᱛᱟᱝ ᱢᱮᱱᱟᱜ ᱛᱮ ᱵᱚ ᱡᱟᱣᱨᱟ ᱟᱠᱟᱱᱟ᱾ ᱟᱪᱪᱷᱟ, ᱟᱵᱚ ᱫᱟᱨᱟ ᱛᱮᱜᱮ ᱛᱚ ᱥᱚᱢᱚᱨᱛᱷᱚᱱ ᱠᱟᱛᱮ ᱵᱚᱱ ᱫᱟᱲᱮ ᱦᱚᱪᱚᱭᱮᱫ ᱠᱚᱣᱟ ᱮᱢᱮᱞᱮ ᱠᱚ, ᱢᱚᱱᱛᱨᱤ ᱠᱚ, ᱠᱤᱱᱛᱩ ᱟᱵᱚᱱᱟᱜ ᱟᱱᱫᱳᱞᱚᱱ ᱠᱚᱨᱮ ᱥᱮ ᱟᱵᱚᱱᱟᱜ ᱡᱟᱦᱟᱸ ᱢᱟᱝ ᱛᱟᱦᱮᱱ ᱠᱟᱱᱟ, ᱚᱱᱟ ᱠᱚᱨᱮ ᱪᱮᱫᱟᱜ ᱟᱵᱚ ᱵᱟᱠᱚ ᱜᱚᱲᱚ ᱟᱵᱚᱱ ᱠᱟᱱᱟ? ᱱᱚᱣᱟ ᱠᱟᱛᱷᱟ ᱠᱟᱱᱟ, ᱡᱮ ᱪᱩᱱᱟᱣ ᱦᱩᱭᱩᱜᱼᱟ ᱥᱮ, ᱪᱩᱱᱟᱣ ᱥᱚᱢᱚᱭ ᱟᱵᱚᱱᱟᱜ ᱢᱩᱫᱽᱫᱟ ᱵᱟᱵᱚ ᱫᱚᱦᱚᱭᱟᱵᱚ᱾ ᱟᱵᱚ ᱡᱟᱦᱟᱸ ᱛᱤᱱᱟᱹᱜ ᱡᱚᱱᱛᱟ ᱦᱤᱡᱩᱜ ᱪᱩᱱᱟᱣ ᱨᱮ ᱢᱩᱫᱽᱫᱟ ᱵᱟᱹᱱᱩᱜ ᱟᱵᱚᱣᱟᱜ᱾ ᱟᱵᱚ ᱡᱚᱠᱷᱚᱱ ᱢᱤᱫᱴᱮᱱ ᱮᱢᱮᱞᱮ ᱦᱤᱡᱩᱜᱼᱟᱭ ᱥᱮ, ᱩᱱ ᱡᱚᱠᱷᱚᱱ ᱟᱵᱚ ᱱᱚᱡᱩᱣᱟᱱ ᱠᱚᱲᱟ ᱢᱮᱱᱟ, ᱵᱚᱞ ᱠᱷᱮᱞ ᱮᱢ ᱮᱢᱚᱜᱼᱟ, ᱡᱟᱨᱥᱤᱢ ᱮᱢᱚᱜᱼᱟ, ᱯᱟᱹᱣᱨᱟᱹᱢ ᱮᱢᱚᱜᱼᱟ, ᱡᱤᱞᱮᱢ ᱮᱢᱚᱜᱼᱟ, ᱢᱤᱫᱴᱟᱝ ᱢᱩᱫᱽᱫᱟ ᱵᱟᱹᱱᱩᱜ ᱟᱱᱟ᱾ ᱦᱟᱲᱟᱢ ᱦᱚᱲᱟᱜ ᱢᱤᱫᱴᱟᱝ ᱢᱩᱫᱽᱫᱟ ᱢᱮᱱᱟᱜ ᱛᱟᱭᱟ, ᱢᱮᱱᱟ, "ᱢᱮᱨᱟ ᱯᱮᱱᱥᱚᱱ ᱠᱭᱩᱸ ᱱᱟᱦᱤᱸ ᱵᱟᱱᱟ?" ᱢᱤᱫᱴᱟᱝ ᱠᱩᱲᱤ ᱦᱚᱯᱚᱱᱮ ᱢᱮᱱᱟ, "ᱤᱧᱟᱹᱜ ᱯᱮᱱᱥᱚᱱ ᱵᱟᱝ ᱵᱮᱱᱟᱣ ᱞᱮᱱᱟ᱾" ᱢᱤᱫᱴᱟᱝ ᱱᱚᱡᱩᱣᱟᱱ ᱱᱟᱦᱤᱸ ᱵᱚᱞᱮᱜᱟ, "ᱢᱮᱨᱟ ᱱᱚᱠᱨᱤ ᱠᱭᱩᱸ ᱱᱟᱦᱤᱸ ᱞᱟᱜ ᱨᱟᱦᱟ ᱦᱟᱭ?" ᱢᱮᱱᱠᱷᱟᱱ ᱩᱱ ᱚᱠᱛᱚ ᱟᱵᱚ ᱢᱩᱫᱽᱫᱟ ᱵᱟᱹᱱᱩᱜ ᱟᱱᱟ, ᱵᱤᱱᱟ ᱢᱩᱫᱽᱫᱟ ᱛᱮ ᱟᱵᱚ ᱠᱟᱹᱢᱤ᱾ ᱵᱚᱞ ᱮᱱᱮᱡ ᱥᱮ ᱯᱟᱛᱟ ᱮᱱᱮᱡ ᱞᱟᱹᱜᱤᱫ ᱫᱚ, ᱚᱱᱟ ᱞᱟᱹᱜᱤᱫ ᱫᱚ, ᱚᱱᱟ ᱥᱚᱢᱚᱭ ᱟᱵᱚ ᱨᱟᱹᱥᱠᱟᱹ ᱥᱮ, ᱦᱮᱸ, ᱦᱮᱸ, ᱦᱮᱸ᱾ ᱟᱨ ᱟᱹᱰᱤ ᱟᱹᱰᱤ ᱥᱟᱨᱦᱟᱣ ᱟᱹᱵᱤᱱ ᱟᱹᱞᱤᱧᱟᱜ ᱪᱮᱱᱮᱞ ᱨᱮ ᱵᱟᱭᱤᱴ ᱮᱢ ᱞᱟᱹᱜᱤᱫ᱾ ᱡᱚᱦᱟᱨ ᱫᱟᱫᱟ᱾